ᱥᱟᱱᱟᱢ ᱠᱚᱜᱮ ᱡᱚᱦᱟᱨ᱾ ᱡᱚᱦᱟᱨ᱾ ᱡᱚᱦᱟᱨ ᱜᱮ᱾ 75 ᱦᱟᱨᱰ ᱪᱮᱞᱮᱧᱡᱽ ᱨᱮ ᱟᱹᱰᱤ ᱫᱤᱱ ᱵᱷᱤᱰᱤᱭᱳ ᱵᱟᱞᱮ ᱟᱹᱜᱩ ᱫᱟᱲᱮ ᱠᱟᱣᱟ, ᱛᱟᱞᱟᱨᱮ ᱟᱹᱰᱤ ᱜᱟᱱ ᱜᱷᱚᱴᱚᱱ ᱠᱚ ᱯᱟᱨᱚᱢᱮᱱᱟ᱾ ᱟᱫᱚ ᱠᱷᱟᱱ ᱵᱟᱰᱟᱭ ᱦᱚᱪᱚ ᱛᱮᱱᱟᱜ ᱠᱟᱛᱷᱟ, ᱟᱞᱮ ᱰᱤᱥᱮᱢᱵᱚᱨ ᱨᱮᱱᱟᱜ 9 ᱛᱟᱹᱨᱤᱠᱷ ᱦᱤᱞᱳᱜ ᱠᱷᱚᱱᱟᱜ ᱞᱮ ᱮᱛᱚᱦᱚᱵ ᱞᱮᱫ ᱛᱟᱦᱮᱸᱫ 75 ᱰᱮᱡᱽ ᱪᱮᱞᱮᱧᱡᱽ᱾ ᱡᱟᱦᱟᱸᱭ ᱠᱚᱵᱚᱱ ᱧᱮᱞ ᱟᱹᱜᱩ ᱟᱠᱟᱫ ᱠᱷᱟᱱ ᱢᱟ ᱱᱟᱯᱟᱭ ᱠᱟᱛᱷᱟ, ᱟᱨ ᱡᱟᱦᱟᱸᱭ ᱵᱟᱵᱚᱱ ᱵᱟᱲᱟᱭ ᱠᱷᱟᱱᱤᱧ ᱫᱚᱥᱨᱟ ᱧᱚᱜ ᱤᱧ ᱞᱟᱹᱭᱟᱜ ᱠᱟᱱᱟ᱾ 75 ᱫᱤᱱ ᱟᱞᱮ ᱡᱚᱢ ᱧᱩ ᱨᱮ ᱥᱩᱱᱩᱢ ᱵᱟᱞᱮ ᱢᱮᱥᱟᱭᱟ, ᱥᱟᱶᱛᱮ ᱪᱤᱱᱤ ᱵᱟᱞᱮ ᱢᱮᱥᱟᱭᱟ, ᱢᱚᱭᱫᱟ ᱦᱚᱸ ᱵᱟᱞᱮ ᱢᱮᱥᱟᱭᱟ, ᱯᱮᱠᱮᱴ ᱯᱷᱩᱰ ᱨᱮ ᱡᱟᱦᱟᱸ ᱯᱟᱢ ᱚᱭᱮᱞ ᱛᱟᱦᱮᱱᱟ, ᱚᱱᱟ ᱠᱷᱟᱹᱛᱤᱨ ᱛᱮ ᱚᱱᱟ ᱠᱚᱦᱚᱸ ᱵᱟᱞᱮ ᱢᱮᱥᱟᱭᱟ᱾ ᱡᱟᱦᱟᱸ ᱵᱟᱨᱦᱮ ᱨᱮᱱᱟᱜ ᱡᱚᱢ ᱧᱩ ᱫᱚ ᱴᱳᱴᱟᱞᱤ ᱯᱨᱟᱭ ᱜᱮ ᱵᱚᱱᱫᱚ, ᱥᱩᱫᱷᱩ ᱠᱤᱨᱤᱧᱟᱜ ᱫᱚ ᱱᱚᱣᱟ ᱠᱟᱱᱟ, ᱵᱟᱫᱟᱢ ᱠᱚ, ᱳᱴᱥ ᱠᱚ, ᱪᱷᱟᱹᱛᱩ ᱠᱚ, ᱵᱟᱝᱠᱷᱟᱱ ᱫᱚ ᱠᱟᱡᱩ ᱠᱚ, ᱯᱷᱚᱞ ᱠᱚ, ᱱᱚᱣᱟ ᱠᱚᱫᱚ ᱡᱚᱢ ᱦᱩᱭᱩᱜ ᱠᱟᱱ ᱛᱟᱦᱮᱸᱫ᱾ ᱟᱨ ᱵᱟᱹᱠᱤ ᱫᱚ ᱪᱚᱸᱫᱟ ᱵᱟᱥᱟᱝ ᱨᱮᱦᱚᱸ ᱥᱩᱱᱩᱢ ᱦᱚᱸ ᱵᱟᱝᱟ, ᱪᱤᱱᱤ ᱦᱚᱸ ᱵᱟᱝᱟ, ᱪᱟ ᱨᱮᱦᱚᱸ ᱪᱤᱱᱤ ᱵᱟᱝᱟ, ᱪᱟ ᱞᱮ ᱧᱩᱭᱮᱫ ᱠᱷᱟᱱ ᱫᱚ ᱪᱤᱱᱤ ᱪᱷᱟᱲᱟ ᱠᱟᱛᱮ, ᱱᱚᱜᱼᱚ ᱱᱚᱝᱠᱟ ᱪᱟᱞᱟᱜ ᱠᱟᱱ ᱛᱟᱦᱮᱸᱫ᱾ ᱟᱫᱚ ᱚᱱᱠᱟᱱᱟᱜ ᱪᱮᱞᱮᱧᱡᱽ ᱢᱚᱴᱟᱢᱩᱴᱤ ᱥᱟᱠᱨᱟᱛ ᱞᱟᱦᱟ ᱫᱷᱟᱹᱵᱤᱡ 35 ᱫᱤᱱ, ᱵᱟᱝ, 14, 15 ᱛᱚ, ᱢᱮᱱᱠᱷᱟᱱ ᱟᱭᱳ ᱡᱮᱦᱮᱛᱩ 13 ᱛᱟᱹᱨᱤᱠᱷ ᱫᱤᱥᱚᱢᱮ ᱪᱟᱞᱟᱜᱼᱟ, ᱚᱱᱟ ᱠᱷᱟᱹᱛᱤᱨ ᱛᱮ 13 ᱛᱟᱹᱨᱤᱠᱷ ᱟᱵᱚ ᱢᱤᱫᱴᱟᱝ ᱨᱩᱞᱥ ᱵᱚᱱ ᱨᱟᱹᱯᱩᱫ ᱟᱠᱟᱫᱼᱟ᱾ ᱥᱟᱠᱨᱟᱛ ᱢᱟᱦᱟ ᱤᱧ ᱟᱭᱳ ᱫᱚ ᱫᱤᱥᱚᱢ ᱚᱲᱟᱜ ᱠᱷᱚᱱᱟᱜ ᱵᱷᱟᱸᱰᱟᱱ ᱱᱟᱹᱭ ᱛᱮᱠᱚ ᱥᱮᱱᱚᱜ ᱠᱷᱟᱹᱛᱤᱨ ᱛᱮ ᱩᱱᱤ ᱫᱚᱭ ᱪᱟᱞᱟᱜ ᱢᱟᱲᱟᱝᱚᱜ ᱠᱷᱟᱹᱛᱤᱨ ᱥᱟᱠᱨᱟᱛ ᱢᱤᱫ ᱫᱤᱱ ᱢᱟᱲᱟᱝ ᱦᱤᱞᱳᱜ ᱨᱮᱜᱮ, ᱦᱳᱭ, ᱨᱩᱞᱥ ᱞᱮ ᱨᱟᱹᱯᱩᱫ ᱟᱠᱟᱫᱼᱟ᱾ ᱦᱳᱭ, ᱟᱡᱟᱜ ᱥᱟᱠᱨᱟᱛ, ᱢᱟᱱᱮ ᱡᱚᱛᱚ ᱦᱚᱲ ᱞᱮ ᱥᱟᱠᱨᱟᱛᱚᱜ ᱚᱝᱥᱟᱨ ᱛᱮ ᱟᱭᱳ ᱠᱷᱟᱹᱛᱤᱨ ᱛᱮ ᱟᱞᱮ ᱦᱚᱸ ᱚᱱᱟ ᱢᱤᱫ ᱫᱤᱱ ᱢᱟᱲᱟᱝ ᱨᱮ ᱨᱩᱞ ᱫᱚᱞᱮ ᱨᱟᱹᱯᱩᱫ ᱠᱮᱜᱼᱟ᱾ ᱟᱫᱚ ᱞᱟᱹᱭ ᱱᱚᱣᱟ ᱛᱟᱦᱮᱸ ᱠᱟᱱᱟ ᱮᱛᱚᱦᱚᱵ ᱥᱚᱢᱚᱭ ᱡᱮ ᱥᱟᱠᱨᱟᱛ ᱯᱮ ᱫᱤᱱ ᱫᱚ ᱱᱟᱦᱟᱜ ᱟᱞᱮ ᱫᱚ ᱢᱟᱲᱟᱝ ᱠᱷᱚᱱᱟᱜ ᱜᱮ, ᱡᱮᱦᱮᱛᱩ ᱟᱵᱚ ᱱᱚᱣᱟ ᱫᱚ ᱟᱵᱚᱣᱟᱜ ᱪᱮᱫ ᱠᱚ ᱢᱮᱛᱟᱜᱼᱟ, ᱯᱚᱨᱚᱵᱽ ᱠᱟᱱᱟ, ᱟᱫᱚ ᱱᱚᱣᱟ ᱠᱚᱢᱯᱨᱳᱢᱟᱭᱤᱡᱽ ᱠᱟᱛᱮ ᱫᱚ ᱨᱩᱞᱥ ᱵᱟᱵᱚᱱ ᱤᱭᱟᱹᱭᱟ᱾ ᱟᱫᱚ ᱚᱱᱟ ᱠᱷᱟᱹᱛᱤᱨ ᱛᱮᱜᱮ ᱯᱮ ᱫᱤᱱ ᱫᱚ ᱟᱞᱮ ᱱᱚᱨᱢᱟᱞ ᱜᱮ ᱤᱥᱤᱱ ᱵᱟᱥᱟᱝ ᱨᱮᱱᱟᱜ ᱞᱮ ᱠᱟᱛᱷᱟ ᱞᱮᱫ ᱛᱟᱦᱮᱸᱫ ᱮᱛᱚᱦᱚᱵ ᱨᱮ᱾ ᱢᱮᱱᱠᱷᱟᱱ ᱢᱤᱫ ᱫᱤᱱ ᱢᱟᱲᱟᱝ ᱨᱮᱞᱮ ᱮᱛᱚᱦᱚᱵ ᱠᱮᱫ ᱨᱮᱦᱚᱸ ᱯᱮ ᱫᱤᱱ ᱡᱟᱭᱜᱟ ᱨᱮ ᱠᱤᱪᱷᱩ ᱜᱟᱱ ᱜᱷᱚᱴᱚᱱᱟ ᱱᱚᱝᱠᱟᱭᱮᱱᱟ᱾ ᱟᱨ ᱟᱹᱰᱤ ᱫᱤᱱ ᱯᱚᱨᱮ ᱞᱮ ᱧᱟᱯᱟᱢ ᱮᱱᱟ, ᱵᱚᱠᱚᱧ ᱦᱚᱸᱭ ᱦᱮᱡ ᱞᱮᱱᱟ, ᱩᱱᱤ ᱦᱚᱸᱭ ᱦᱮᱡ ᱞᱮᱱᱟ᱾ ᱚᱱᱟ ᱞᱮᱠᱟᱛᱮ ᱡᱤᱞ ᱠᱚ, ᱦᱟᱹᱠᱩ ᱠᱚ, ᱡᱟᱜᱮ ᱞᱟᱹᱠᱛᱤᱭᱟᱱ ᱡᱤᱱᱤᱥ ᱠᱚ ᱠᱟᱹᱴᱤᱡ ᱥᱟᱸᱜᱮ ᱧᱚᱜ ᱞᱮ ᱦᱟᱛᱟᱣ ᱞᱮᱫ ᱜᱮᱭᱟ᱾ ᱪᱟᱹᱣᱰᱤ ᱦᱤᱞᱳᱜ ᱦᱮᱡ ᱮᱱᱟ ᱮᱠᱫᱚᱢ᱾ ᱪᱟᱹᱣᱰᱤ ᱦᱤᱞᱳᱜ ᱦᱮᱡ ᱮᱱᱟ, ᱥᱟᱠᱨᱟᱛ ᱦᱤᱞᱳᱜ ᱮ ᱛᱟᱦᱮᱸᱭᱮᱱᱟ, ᱛᱟᱨᱯᱚᱨᱮ ᱵᱮᱡᱷᱟ ᱛᱩᱧ ᱠᱚ ᱪᱷᱤᱸᱰᱟᱹᱣ ᱠᱟᱛᱮ ᱫᱚᱥᱟᱨ ᱦᱤᱞᱳᱜ ᱜᱟᱹᱲᱤ ᱟᱥᱮᱱ ᱦᱤᱞᱳᱜ ᱛᱮᱫᱚ ᱪᱟᱞᱟᱣᱮᱱᱟ᱾ ᱟᱫᱚ ᱠᱷᱟᱱ ᱥᱟᱨᱮᱡ ᱢᱟ ᱟᱹᱰᱤ ᱰᱷᱮᱨ ᱛᱟᱦᱮᱸ ᱠᱟᱱᱟ, ᱟᱹᱰᱤ ᱜᱟᱱ ᱡᱤᱞ ᱠᱚ, ᱦᱮᱸ, ᱦᱚᱲ ᱦᱚᱸᱞᱮ ᱠᱚᱢ ᱜᱮᱭᱟ᱾ ᱟᱫᱚ ᱚᱱᱟ ᱠᱚ ᱱᱟᱣᱟ ᱠᱚ ᱠᱷᱟᱹᱛᱤᱨ ᱚᱱᱟ ᱚᱠᱟ ᱯᱮ ᱫᱤᱱ ᱚᱯᱷ ᱡᱟᱭᱜᱟ ᱨᱮ ᱢᱟ ᱯᱩᱱ ᱫᱤᱱ ᱞᱮᱱᱟ, ᱯᱩᱱ ᱫᱤᱱ ᱡᱟᱭᱜᱟ ᱨᱮ ᱵᱟᱝ ᱵᱟᱝ ᱛᱮ ᱪᱷᱚ ᱫᱤᱱ ᱪᱟᱞᱟᱣᱮᱱ ᱛᱟᱞᱮᱭᱟ᱾ ᱟᱫᱚ ᱪᱷᱚ ᱫᱤᱱ ᱪᱟᱞᱟᱣᱮᱱᱟ, ᱴᱷᱤᱠ ᱜᱮᱭᱟ, ᱚᱱᱟ ᱠᱚᱞᱮ ᱡᱚᱢ ᱠᱮᱜᱼᱟ᱾ ᱟᱫᱚ ᱪᱷᱚ ᱫᱤᱱ ᱯᱚᱨᱮ ᱡᱟᱦᱟᱸ ᱞᱮᱠᱟ ᱨᱮᱦᱚᱸ ᱚᱱᱟ ᱞᱮ ᱠᱞᱳᱡᱽ ᱠᱮᱜᱼᱟ᱾ 20 ᱛᱟᱹᱨᱤᱠᱷ ᱠᱷᱚᱱᱟᱜ ᱱᱚᱝᱠᱟ ᱠᱟᱱᱟ, ᱟᱞᱮ ᱞᱮ ᱪᱤᱱᱛᱟᱹ ᱠᱮᱜᱼᱟ, ᱡᱮᱦᱮᱛᱩ ᱟᱵᱚ ᱢᱟ ᱠᱟᱛᱷᱟ ᱢᱟ ᱯᱮ ᱫᱤᱱ ᱜᱮᱯ ᱨᱮᱭᱟᱜ ᱵᱚᱱ ᱠᱟᱛᱷᱟ ᱞᱮᱜᱼᱟ, ᱚᱱᱟ ᱵᱟᱝ ᱵᱟᱝ ᱛᱮ ᱰᱚᱵᱚᱞ ᱮᱱᱟ, ᱢᱟᱱᱮ 6 ᱫᱤᱱ ᱞᱮᱠᱟ ᱟᱞᱮ ᱨᱩᱞᱥ ᱞᱮ ᱨᱟᱹᱯᱩᱫ ᱠᱮᱜᱼᱟ᱾ ᱟᱫᱚ ᱡᱟᱦᱟᱸ ᱱᱚᱨᱢᱟᱞᱤ 75 ᱰᱮᱡᱽ ᱠᱚ ᱪᱮᱞᱮᱧᱡᱽ ᱟᱠᱚ, ᱡᱩᱫᱤ ᱡᱟᱦᱟᱸ ᱨᱮ ᱨᱩᱞᱥ ᱨᱟᱹᱯᱩᱫᱚᱜ ᱠᱷᱟᱱ ᱚᱸᱰᱮ ᱠᱷᱚᱱᱟᱜ ᱫᱚᱥᱨᱟ ᱮᱛᱚᱦᱚᱵᱚᱜᱼᱟ᱾ ᱟᱫᱚ ᱟᱞᱮ ᱞᱮ ᱵᱤᱪᱟᱹᱨ ᱵᱤᱵᱮᱪᱚᱱᱟ ᱠᱮᱜᱼᱟ, ᱱᱚᱣᱟ ᱱᱩᱱ ᱫᱤᱱ ᱢᱟᱨᱥᱤ ᱠᱟᱛᱮ ᱫᱚᱥᱨᱟ ᱵᱚᱱ ᱪᱟᱹᱞᱩᱭᱟ᱾ ᱟᱫᱚ ᱞᱮ ᱴᱷᱤᱠ ᱠᱮᱜᱼᱟ, ᱵᱟᱝᱟ, ᱫᱚᱥᱨᱟ ᱵᱚᱱ ᱮᱛᱚᱦᱚᱵᱟ᱾ ᱟᱫᱚ ᱡᱟᱦᱟᱸ ᱠᱷᱟᱹᱛᱤᱨ ᱛᱮ ᱟᱞᱮ ᱵᱷᱤᱰᱤᱭᱳ ᱵᱮᱱᱟᱣ ᱦᱚᱸ, ᱢᱟᱱᱮ, ᱟᱞᱮᱭᱟᱜ ᱢᱮᱱᱴᱟᱞᱤ ᱡᱚᱛᱚ ᱚᱱᱟ ᱜᱚᱴᱟ ᱜᱩᱴᱤ ᱛᱮ ᱴᱟᱭᱤᱢ ᱞᱟᱜᱟᱣ ᱟᱠᱟᱱᱟ᱾ ᱟᱫᱚ ᱚᱱᱟ ᱜᱮ ᱱᱟᱜ ᱟᱞᱮ ᱢᱚᱴᱟᱢᱩᱴᱤ 20 ᱛᱟᱹᱨᱤᱠᱷ ᱠᱷᱚᱱᱟᱜ ᱫᱚᱥᱨᱟ ᱟᱨᱦᱚᱸ ᱯᱷᱮᱰᱟᱛ ᱠᱷᱚᱱᱟᱜ ᱞᱮ ᱮᱛᱚᱦᱚᱵ ᱠᱮᱜᱼᱟ, ᱡᱟᱦᱟᱸ ᱫᱚ ᱦᱟᱱᱛᱮ 35 ᱫᱤᱱ ᱪᱟᱞᱟᱣ ᱞᱮᱱᱟ, ᱚᱱᱟ ᱫᱚ ᱵᱮᱠᱟᱨ ᱮᱱᱟ᱾ ᱵᱮᱠᱟᱨ ᱮᱱᱟ᱾ ᱟᱫᱚ ᱵᱟᱝᱟ, ᱢᱤᱫᱴᱟᱝ ᱡᱤᱱᱤᱥ ᱱᱟᱯᱟᱭᱮᱱᱟ, ᱢᱤᱫᱴᱟᱝ ᱯᱟᱹᱨᱠᱟᱹᱣ ᱯᱨᱮᱠᱴᱤᱥ ᱴᱟᱜ ᱛᱮᱭᱟᱨ ᱮᱱᱟ᱾ ᱟᱨ ᱚᱱᱟ ᱵᱷᱤᱛᱤᱨ ᱨᱮ 21 ᱛᱟᱹᱨᱤᱠᱷ ᱢᱤᱫᱴᱟᱝ ᱜᱤᱨᱟᱹ ᱞᱮ ᱧᱟᱢ ᱠᱮᱜᱼᱟ, ᱛᱟᱦᱮᱸ ᱠᱟᱱᱟ᱾ ᱟᱫᱚ ᱚᱸᱰᱮ ᱞᱮ ᱮᱴᱮᱱᱰ ᱠᱮᱜᱼᱟ ᱵᱟᱯᱞᱟ ᱚᱲᱟᱜ ᱨᱮ᱾ ᱜᱚᱴᱟ ᱟᱠᱟᱫ ᱞᱮ, ᱡᱮᱦᱮᱛᱩ ᱱᱤᱭᱚᱢ ᱮᱦᱚᱵ ᱟᱠᱟᱫ ᱵᱚᱱ, ᱛᱟᱦᱚᱞᱮ ᱵᱚᱱ ᱢᱮᱱᱴᱮᱱ ᱜᱮᱭᱟ᱾ ᱡᱟᱜᱮ ᱚᱸᱰᱮ ᱥᱮᱱ ᱠᱟᱛᱮ ᱜᱤᱯᱷᱴ ᱴᱤᱯᱷᱴ ᱠᱚ ᱮᱢ ᱠᱟᱛᱮ ᱧᱮᱞ ᱠᱮᱜᱼᱟ ᱞᱮ, ᱵᱟᱝᱟ, ᱟᱞᱮ ᱞᱟᱹᱜᱤᱫ ᱢᱚᱴᱟᱢᱩᱴᱤ ᱪᱤᱱᱤ ᱪᱷᱟᱲᱟ ᱠᱚᱯᱷᱤ ᱧᱟᱢᱚᱜ ᱠᱟᱱ ᱜᱮᱭᱟ᱾ ᱚᱱᱟ ᱫᱚ ᱵᱟᱝ ᱧᱟᱢᱚᱜ ᱠᱟᱱᱟ᱾ ᱦᱳᱭ, ᱢᱮᱱᱮᱡᱽ ᱠᱮᱜᱼᱟ, ᱢᱮᱱᱮᱡᱽ᱾ ᱢᱮᱱᱮᱡᱽ ᱠᱮᱜᱼᱟᱭ᱾ ᱢᱟ ᱠᱷᱟᱹᱛᱤᱨ, ᱢᱟ ᱩᱱ ᱥᱚᱢᱚᱭ ᱦᱳᱭ, ᱱᱩᱭ ᱪᱟᱞᱟᱣᱮᱱ ᱛᱮ ᱨᱚᱯᱚᱲ ᱵᱟᱲᱟ ᱠᱟᱛᱮ, ᱟᱨ ᱠᱨᱮᱰᱤᱴ ᱫᱚ ᱮᱢ ᱫᱚᱨᱠᱟᱨ, ᱵᱟᱝᱠᱷᱟᱱ ᱤᱧᱤᱧ ᱥᱚᱢᱟᱱᱮᱫ ᱫᱚ ᱵᱟᱝ ᱴᱷᱤᱠᱟ, ᱴᱷᱤᱠ ᱜᱮᱭᱟ᱾ ᱪᱟᱞᱟᱣ ᱠᱟᱛᱮ ᱩᱱᱤ ᱢᱚᱴᱟᱢᱩᱴᱤ ᱨᱮ ᱪᱤᱱᱤ ᱪᱷᱟᱲᱟ ᱵᱟᱝᱟ, ᱟᱹᱞᱤᱧ ᱞᱤᱧ ᱞᱟᱹᱭᱮᱫᱼᱟ, ᱪᱚ ᱥᱮ ᱚᱱᱛᱮ ᱞᱟᱝ ᱧᱮᱞ ᱟᱹᱜᱩ ᱞᱮᱠᱚ ᱜᱮ, ᱤᱭᱟᱹ ᱥᱮᱱ ᱡᱚᱢᱮᱫ ᱫᱚᱠᱚ ᱚᱱᱛᱮ, ᱦᱚᱲ ᱠᱚᱠᱚ ᱛᱤᱸᱜᱩ ᱠᱟᱱᱟ ᱛᱚ ᱵᱟᱨᱦᱮ ᱨᱮ᱾ ᱟᱫᱚ ᱞᱤᱧ ᱞᱟᱹᱭᱮᱫᱼᱟ, ᱪᱚ ᱚᱱᱛᱮ ᱞᱟᱝ ᱫᱟᱬᱟ ᱟᱹᱜᱩ ᱞᱮᱜᱮ᱾ ᱟᱫᱚ ᱪᱷᱳᱴᱳ ᱢᱟ ᱛᱟᱠᱚ ᱠᱚ ᱪᱟᱞᱟᱣᱮᱱᱟ, ᱵᱟᱹᱵᱩ ᱛᱟᱠᱚ ᱠᱚ ᱪᱟᱞᱟᱣᱮᱱᱟ᱾ ᱟᱫᱚ ᱩᱱᱠᱩ ᱛᱟᱭᱚᱢ ᱛᱟᱭᱚᱢ ᱛᱮᱜᱮ ᱟᱹᱞᱤᱧ ᱞᱤᱧ ᱪᱟᱞᱟᱣᱮᱱᱟ᱾ ᱟᱫᱚ ᱤᱱᱟᱹ ᱥᱚᱢᱚᱭ ᱨᱮ ᱚᱸᱰᱮ ᱠᱚᱯᱷᱤ ᱵᱮᱱᱟᱣᱮᱫ ᱛᱟᱦᱮᱸᱫ ᱮ, ᱮᱱᱮᱜᱮ ᱛᱚᱣᱟᱭ ᱮᱢ ᱟᱠᱟᱫ ᱛᱟᱦᱮᱸᱫ ᱮ ᱵᱮᱱᱟᱣᱮᱫ ᱛᱟᱦᱮᱸᱫ᱾ ᱟᱫᱚᱧ ᱧᱮᱞ ᱠᱮᱫᱮ ᱠᱷᱟᱱ ᱟᱫᱚᱧ ᱞᱟᱹᱭᱟ, ᱦᱟᱯᱮ ᱥᱮᱧ ᱢᱮᱛᱟ ᱜᱮ ᱞᱟᱦᱟᱭ ᱜᱮ ᱪᱮᱫ ᱮ ᱞᱟᱹᱭᱟ᱾ ᱟᱫᱚᱧ ᱪᱟᱞᱟᱣᱮᱱᱟ, ᱟᱫᱚᱧ ᱢᱮᱛᱟᱭ ᱠᱟᱱᱟ, "ᱪᱤᱱᱤ ᱪᱷᱟᱲᱟ ᱠᱤ ᱦᱩᱭᱩᱜᱼᱟ ᱠᱚᱯᱷᱤ?" ᱟᱫᱚ ᱞᱟᱹᱭᱮᱫᱼᱟ, "ᱦᱚᱸ᱾" ᱟᱫᱚᱧ ᱢᱮᱛᱟᱭ ᱠᱟᱱᱟ, "ᱛᱟᱦᱚᱞᱮ ᱯᱩᱱ ᱠᱟᱯ ᱵᱮᱱᱟᱣ ᱟᱞᱮ ᱢᱮ, ᱟᱫᱚ ᱪᱤᱱᱤ ᱞᱟᱜᱟᱣᱟᱜ ᱢᱮ᱾" ᱟᱫᱚ ᱯᱩᱱ ᱠᱟᱯ ᱟᱞᱮ ᱞᱟᱹᱜᱤᱫ ᱮ ᱵᱮᱱᱟᱣ ᱠᱮᱫ ᱛᱮ, ᱟᱫᱚ ᱚᱱᱟ ᱜᱮᱞᱮ ᱧᱩ ᱠᱮᱜᱼᱟ᱾ ᱵᱟᱨ ᱫᱷᱟᱣ ᱠᱟᱛᱮ ᱜᱟᱱ ᱞᱮ ᱧᱩ ᱠᱮᱜᱼᱟ᱾ ᱧᱩ ᱵᱟᱲᱟ ᱠᱟᱛᱮ ᱡᱟᱠ ᱜᱮ ᱟᱫᱚ ᱵᱟᱹᱵᱩ ᱛᱟᱹᱠᱤᱱ, ᱦᱮᱸ, ᱫᱟᱠᱟ ᱠᱚ ᱡᱚᱢ ᱵᱟᱲᱟ ᱠᱟᱛᱮ, ᱢᱚᱴᱟᱢᱩᱴᱤ ᱟᱫᱚᱞᱮ ᱩᱰᱩᱠ ᱦᱮᱡ ᱮᱱᱟ᱾ ᱟᱨ ᱱᱤᱛᱚᱜ ᱥᱟᱢᱟᱝ ᱨᱮᱦᱚᱸ ᱠᱤᱪᱷᱩ ᱜᱟᱱ ᱜᱤᱨᱟᱹ ᱠᱚᱫᱚ ᱢᱮᱱᱟᱜ ᱜᱮᱭᱟ, ᱡᱟᱦᱟᱸᱭ ᱠᱚ ᱵᱷᱤᱰᱤᱭᱳ ᱠᱚᱯᱮ ᱧᱮᱞᱮᱫ ᱜᱤᱨᱟᱹ ᱠᱚᱫᱚ ᱱᱚᱨᱢᱟᱞ ᱜᱮ ᱪᱟᱞᱟᱣ ᱦᱩᱭᱩᱜ ᱜᱮᱭᱟ, ᱜᱤᱨᱟᱹ ᱠᱚᱦᱚᱸ ᱮᱢ ᱦᱩᱭᱩᱜ ᱜᱮᱭᱟ᱾ ᱜᱤᱯᱷᱴ ᱠᱚᱦᱚᱸ ᱡᱟᱦᱟᱸ ᱜᱤᱯᱷᱴ ᱠᱚᱦᱚᱸ ᱤᱫᱤ ᱦᱩᱭᱩᱜ ᱜᱮᱭᱟ᱾ ᱟᱫᱚ ᱵᱟᱰᱟᱭ ᱦᱚᱪᱚ ᱦᱩᱭᱩᱜ ᱠᱟᱱᱟ ᱡᱮ ᱱᱚᱝᱠᱟ ᱱᱚᱝᱠᱟ ᱟᱞᱮ ᱢᱟ ᱵᱟᱞᱮ ᱡᱚᱢᱮᱜᱼᱟ᱾ ᱦᱳᱭ, ᱦᱳᱭ᱾ ᱟᱫᱚ ᱴᱷᱤᱠ ᱜᱮᱭᱟ, ᱚᱱᱟ ᱠᱷᱩᱵ ᱪᱟᱯ ᱦᱟᱛᱟᱣ ᱨᱮᱭᱟᱜ ᱵᱟᱝ ᱠᱟᱱᱟ, ᱡᱟᱦᱟᱸ ᱛᱤᱱᱟᱹᱜ ᱜᱟᱱᱚᱜᱼᱟ ᱚᱱᱟᱜᱮ, ᱱᱚᱣᱟ ᱡᱮᱦᱮᱛᱩ ᱚᱱᱟᱜᱮ ᱠᱚᱴᱷᱤᱱ ᱪᱮᱞᱮᱧᱡᱽ ᱠᱟᱱᱟ᱾ ᱥᱮᱱ ᱠᱟᱛᱮ ᱟᱫᱚ ᱯᱟᱹᱨᱠᱟᱹᱣ ᱵᱟᱹᱱᱩᱜᱼᱟ᱾ ᱦᱮᱸ, ᱛᱚᱵᱮ ᱟᱨ ᱢᱤᱫᱴᱟᱝ ᱞᱟᱹᱭ ᱛᱮᱱᱟᱜ, ᱠᱟᱛᱮ ᱥᱟᱠᱨᱟᱛ ᱨᱮ ᱡᱟᱦᱟᱸ ᱞᱮᱠᱟ ᱦᱤᱥᱟᱹᱵ ᱟᱞᱮ ᱞᱮ ᱢᱚᱱᱮᱭᱮᱫ ᱛᱟᱦᱮᱸᱫ, ᱠᱷᱩᱵ ᱮᱠᱫᱚᱢ ᱟᱹᱰᱤ ᱫᱤᱱ ᱯᱚᱨᱮ ᱵᱚᱱ ᱡᱚᱢᱮᱜᱼᱟ, ᱮᱠᱫᱚᱢ ᱵᱚᱱ ᱡᱚᱢᱟ ᱵᱮᱥ ᱥᱟᱺᱦᱤᱡ᱾ ᱦᱮᱸ, ᱡᱚᱢ ᱫᱚ ᱡᱚᱢ ᱦᱩᱭᱮᱱ ᱜᱮᱭᱟ, ᱢᱟᱱᱮ ᱤᱧᱟᱹᱜ ᱠᱟᱛᱷᱟᱧ ᱞᱟᱹᱭᱮᱫᱼᱟ ᱱᱟᱦᱟᱜ, ᱟᱹᱵᱤᱱ ᱟᱹᱵᱤᱱᱟᱜ ᱞᱟᱹᱭ ᱵᱤᱱ᱾ ᱱᱟᱥᱮᱱᱟᱜ ᱚᱱᱟ ᱚᱠᱟ ᱯᱟᱹᱨᱠᱟᱹᱣ ᱠᱷᱚᱱᱟᱜ ᱫᱚᱥᱨᱟ ᱱᱚᱣᱟ ᱡᱚᱢ ᱨᱮ ᱡᱚᱢ ᱫᱚ ᱡᱚᱢᱮᱱ ᱜᱮᱭᱟ, ᱩᱱᱟᱹᱜ ᱡᱮ ᱚᱠᱟ ᱞᱮᱠᱟ ᱟᱹᱰᱤ ᱫᱤᱱ ᱯᱚᱨᱮᱧ ᱡᱚᱢᱮᱫ ᱛᱮ ᱠᱩᱥᱤ ᱤᱭᱟᱹ ᱠᱷᱩᱵ ᱚᱱᱟ ᱫᱚ ᱵᱟᱝ ᱤᱭᱟᱹᱜ ᱠᱟᱱᱟ᱾ ᱛᱚᱵᱮ ᱵᱮᱥ ᱫᱚ ᱵᱮᱥ ᱵᱩᱡᱷᱟᱹᱜ ᱠᱟᱱ ᱜᱮᱭᱟ, ᱢᱮᱱᱠᱷᱟᱱ ᱢᱚᱱᱮ ᱨᱮ ᱢᱤᱫᱴᱟᱝ ᱛᱮᱭᱟᱨ ᱟᱠᱟᱱᱟ ᱛᱚ ᱩᱱᱫᱤᱱ ᱛᱟᱭᱚᱢ, ᱟᱫᱚ ᱡᱟᱦᱟᱸ ᱞᱮᱠᱟᱛᱮ ᱢᱚᱴᱟᱢᱩᱴᱤ ᱡᱚᱢ ᱫᱚ ᱦᱩᱭᱮᱱ ᱜᱮᱭᱟ, ᱩᱱᱟᱹᱜ ᱤᱭᱟᱹ ᱫᱚ ᱵᱟᱝ ᱢᱚᱱᱮ ᱠᱷᱚᱱᱟᱜ ᱡᱟᱣ ᱪᱮᱫ ᱞᱮᱠᱟ ᱢᱤᱫᱴᱟᱝ ᱨᱟᱹᱥᱠᱟᱹ ᱛᱮᱢ ᱡᱚᱢ ᱛᱟᱦᱮᱸ ᱫᱚ, ᱚᱱᱟᱴᱟᱜ ᱵᱟᱝ ᱵᱩᱡᱷᱟᱹᱣ ᱞᱮᱱᱟ᱾ ᱟᱨ ᱟᱹᱵᱤᱱᱟᱜ? ᱤᱧᱟᱹᱜ ᱦᱚᱭᱛᱳ ᱤᱧ ᱫᱚ ᱤᱧᱟᱹᱜ ᱮᱡᱽ ᱵᱷᱮᱜᱟᱨ ᱜᱮᱭᱟ, ᱤᱧ ᱞᱮᱠᱟᱛᱮ, ᱟᱹᱵᱤᱱᱟᱜ ᱞᱮᱠᱟᱛᱮ ᱵᱷᱮᱜᱟᱨ ᱦᱩᱭ ᱫᱟᱲᱮᱭᱟᱜᱼᱟ ᱥᱮ? ᱤᱧ ᱫᱚ ᱪᱮᱫ ᱤᱧ ᱞᱟᱹᱭᱟ, ᱤᱧ ᱠᱷᱚᱡᱚᱜ ᱠᱟᱱ ᱛᱟᱦᱮᱸᱫ ᱪᱮᱫ ᱠᱤ ᱟᱹᱰᱤ ᱫᱤᱱ ᱯᱚᱨᱮ ᱛᱚ, ᱟᱫᱚ ᱠᱷᱟᱱ ᱠᱤ ᱯᱤᱴᱷᱟᱹ ᱠᱚ ᱞᱮᱴᱚ ᱠᱚ ᱧᱟᱢᱚᱜᱼᱟ, ᱰᱷᱮᱨ ᱧᱚᱜ ᱤᱧ ᱡᱚᱢᱟ ᱥᱮ᱾ ᱢᱮᱱᱠᱷᱟᱱ ᱞᱮᱴᱚ ᱟᱨ ᱯᱤᱴᱷᱟᱹ ᱫᱚ ᱰᱷᱮᱨ ᱧᱚᱜ ᱤᱧ ᱡᱚᱢ ᱞᱮᱫᱼᱟ, ᱢᱟᱱᱮ ᱯᱤᱴᱷᱟᱹ ᱫᱚ ᱡᱟᱹᱥᱛᱤᱧ ᱡᱚᱢ ᱟᱠᱟᱫᱼᱟ᱾ ᱢᱮᱱᱠᱷᱟᱱ ᱪᱮᱫ ᱠᱚ ᱞᱟᱹᱭᱟ, ᱟᱹᱰᱤ ᱫᱤᱱ ᱯᱚᱨᱮᱧ ᱡᱚᱢ ᱠᱮᱫᱼᱟ ᱥᱮ, ᱟᱫᱚ ᱠᱷᱟᱱ ᱚᱱᱠᱟ ᱣᱮᱴ ᱨᱮᱭᱟᱜ ᱰᱤᱯᱷᱟᱨᱮᱱᱥ ᱥᱮ ᱵᱚᱰᱤ ᱤᱧ ᱚᱠᱟ ᱯᱷᱤᱞᱤᱝᱥ ᱵᱷᱤᱛᱤᱨ ᱠᱷᱚᱱᱤᱧ ᱵᱩᱡᱷᱟᱹᱣᱮᱫ ᱛᱟᱦᱮᱸᱫ, ᱟᱹᱰᱤ ᱥᱟᱹᱨᱤᱜᱮ ᱟᱹᱰᱤ ᱪᱮᱧᱡᱽ ᱜᱤᱧ ᱵᱩᱡᱷᱟᱹᱣ ᱠᱮᱫᱼᱟ᱾ ᱪᱮᱫ ᱠᱤ ᱡᱚᱠᱷᱚᱱ ᱤᱧ ᱛᱤᱠᱤᱱ ᱡᱚᱢᱮᱫ ᱛᱟᱦᱮᱸᱫ, 35 ᱰᱮᱡᱽ ᱦᱩᱭᱮᱱᱟ, ᱟᱫᱚ ᱠᱷᱟᱱ ᱩᱱ ᱥᱚᱢᱚᱭ ᱫᱚ ᱯᱩᱨᱟᱹ ᱦᱚᱲᱢᱚ ᱠᱚ ᱟᱹᱰᱤ ᱨᱟᱣᱟᱞ ᱜᱮ, ᱮᱠᱥᱟᱨᱥᱟᱭᱤᱡᱽ ᱠᱚ ᱠᱚᱢ ᱠᱚᱢ ᱠᱚᱨᱟᱣ ᱨᱮᱦᱚᱸ ᱵᱟᱝ ᱠᱚᱨᱟᱣ ᱨᱮᱦᱚᱸ ᱚᱱᱠᱟ ᱜᱮ ᱵᱩᱡᱷᱟᱹᱜ ᱠᱟᱱ ᱛᱟᱦᱮᱸᱫ᱾ ᱟᱨ ᱛᱟᱨᱯᱚᱨᱮ ᱡᱚᱠᱷᱚᱱ ᱤᱭᱟᱹ, ᱪᱮᱫ ᱠᱚ ᱞᱟᱹᱭᱟ, ᱥᱟᱠᱨᱟᱛ ᱨᱮ ᱵᱟᱨ ᱯᱮ ᱫᱤᱱ ᱪᱟᱞᱟᱣᱮᱱᱟ, ᱵᱟᱨ ᱯᱮ ᱫᱤᱱ ᱛᱮᱠᱷᱟᱱ ᱜᱮ ᱯᱩᱨᱟᱹ ᱞᱟᱡ ᱠᱚ ᱦᱚᱲᱢᱚ ᱠᱚ ᱱᱚᱝᱠᱟ ᱱᱚᱝᱠᱟ ᱦᱟᱢᱟᱞ ᱦᱟᱢᱟᱞ ᱧᱚᱜ ᱵᱩᱡᱷᱟᱹᱜ ᱠᱟᱱᱟ᱾ ᱚᱱᱟ ᱴᱷᱤᱠ ᱠᱟᱛᱷᱟᱢ ᱞᱟᱹᱭ ᱠᱟᱜᱼᱟ᱾ ᱯᱩᱭᱞᱩ ᱛᱤᱥᱚᱜ ᱵᱚᱱ ᱡᱚᱢ ᱠᱮᱜᱼᱟ ᱫᱟᱠᱟ, ᱵᱷᱩᱡᱤ ᱛᱟᱦᱮᱱ, ᱵᱩᱰᱷᱤ ᱛᱟᱦᱮᱱ ᱦᱤᱞᱳᱜ, ᱫᱚᱥᱟᱨ ᱦᱤᱞᱳᱜ ᱫᱷᱟᱹᱵᱤᱡ ᱵᱤ ᱜᱤᱧ ᱵᱩᱡᱷᱟᱹᱣᱮᱜᱼᱟ᱾ ᱡᱚᱢ ᱜᱮ ᱵᱟᱝ ᱥᱟᱱᱟ ᱠᱟᱱᱟ᱾ ᱟᱨ ᱟᱵᱚ ᱡᱟᱦᱟᱸ ᱵᱚᱱ ᱯᱚᱴ ᱠᱟᱱᱟ, ᱡᱚᱢ ᱠᱮᱜᱼᱟ ᱢᱤᱫ ᱵᱟᱨ ᱜᱷᱚᱱᱴᱟ ᱯᱚᱨᱮ ᱠᱷᱟᱱ ᱜᱮ ᱨᱮᱸᱜᱮᱡ ᱵᱩᱡᱷᱟᱹᱜ ᱛᱟᱦᱮᱸᱫ᱾ ᱟᱨ ᱥᱟᱠᱨᱟᱛ ᱨᱮᱢᱟ ᱡᱚᱢ ᱢᱟ ᱢᱟᱲᱟᱝ ᱪᱮᱫ ᱞᱮᱠᱟ ᱵᱩᱡᱷᱟᱹᱜ ᱠᱟᱱ ᱛᱟᱦᱮᱸᱫ ᱢᱤᱫᱴᱟᱝ ᱥᱤᱵᱤᱞᱴᱟ, ᱥᱤᱵᱤᱞ ᱫᱚ ᱴᱷᱤᱠ ᱜᱮᱭᱟ, ᱢᱮᱱᱠᱷᱟᱱ ᱫᱚ ᱢᱚᱱᱮ ᱠᱷᱚᱱ ᱠᱷᱩᱵ ᱰᱷᱮᱨ ᱡᱚᱢ ᱫᱚ ᱵᱟᱭ ᱤᱭᱟᱹ ᱫᱟᱲᱮᱭᱟᱜ ᱠᱟᱱᱟ᱾ ᱵᱟᱝ ᱥᱟᱱᱟ ᱠᱟᱱ ᱛᱟᱦᱮᱸᱫ, ᱡᱮᱛᱮ ᱛᱤᱱᱟᱹᱜ ᱟᱹᱜᱩ ᱡᱚᱝ ᱠᱟᱱ ᱨᱮᱦᱚᱸ ᱵᱟᱝ ᱡᱚᱢᱚᱜ ᱠᱟᱱ ᱛᱟᱦᱮᱸᱫ᱾ ᱟᱨ ᱦᱩᱭᱩᱜ ᱠᱟᱱᱟ, ᱡᱚᱢ ᱠᱟᱛᱮ ᱢᱟ ᱯᱩᱨᱟᱹ ᱫᱟᱭ ᱫᱟᱭ ᱵᱩᱡᱷᱟᱹᱜ ᱠᱟᱱ ᱛᱟᱦᱮᱸᱫ᱾ ᱤᱧ ᱪᱤᱱᱛᱟᱹᱭᱮᱫᱼᱟ ᱛᱤᱥᱚᱜ ᱡᱤᱞ ᱠᱚ ᱪᱟᱵᱟᱜᱼᱟ, ᱪᱟᱵᱟ ᱞᱮᱱᱠᱷᱟᱱ ᱱᱚᱨᱢᱟᱞ ᱟᱨᱚ ᱛᱤᱠᱤ ᱞᱮ ᱡᱚᱢᱟ᱾ ᱦᱳᱭ, ᱵᱟᱝ, ᱟᱨ ᱢᱤᱫᱴᱟᱝ ᱠᱟᱛᱷᱟ, ᱟᱢᱟᱜ ᱠᱟᱛᱷᱟ, ᱢᱟᱲᱟᱝ ᱡᱚᱠᱷᱚᱱ ᱪᱮᱞᱮᱧᱡᱽ ᱮᱦᱚᱵ ᱢᱟᱲᱟᱝ ᱫᱚ ᱱᱩᱭᱟᱜ ᱡᱚᱢᱴᱟᱜ ᱮᱠᱫᱚᱢ ᱥᱩᱨ ᱥᱩᱨ ᱨᱮᱸᱜᱮᱡ ᱛᱟᱦᱮᱸ ᱠᱟᱱᱟ ᱟᱢᱟᱜ᱾ ᱥᱩᱨ ᱥᱩᱨ ᱨᱮᱸᱜᱮᱡ ᱛᱟᱦᱮᱸ ᱠᱟᱱ ᱛᱟᱦᱮᱸᱫ ᱟᱨ ᱢᱟᱱᱮ ᱡᱚᱡᱚᱢ ᱥᱟᱱᱟ ᱛᱟᱦᱮᱸᱫ᱾ ᱥᱟᱨᱟ ᱜᱷᱟᱹᱲᱤᱡ ᱪᱮᱫ ᱤᱧ ᱡᱚᱢᱟ, ᱪᱮᱫ ᱤᱧ ᱮᱢᱚᱱ ᱟᱠᱟᱱᱟ, ᱢᱟᱱᱮ ᱛᱤᱠᱤ ᱡᱚᱢ ᱯᱚᱨᱮ ᱠᱷᱚᱱ ᱫᱚ ᱴᱳᱴᱟᱞ ᱡᱚᱢ ᱥᱮᱱ ᱢᱚᱱᱮ ᱜᱮ ᱵᱟᱝ ᱪᱟᱞᱟᱜ ᱠᱟᱱᱟ᱾ ᱱᱤᱛᱚᱜ ᱵᱟᱦᱨᱮ ᱠᱚᱨᱮᱱᱟᱜ ᱡᱚᱢ ᱥᱮ ᱚᱲᱟᱜ ᱠᱚᱨᱮ ᱦᱚᱸ ᱱᱚᱝᱠᱟ ᱩᱛᱩᱜ ᱠᱟᱱ ᱜᱮᱭᱟ ᱡᱤᱞ ᱠᱚ ᱡᱟᱦᱟᱱᱟᱜ ᱠᱚᱜᱮ, ᱟᱫᱚ ᱢᱚᱱᱮ ᱵᱟᱭ ᱠᱷᱚᱡᱮᱜᱼᱟ᱾ ᱛᱟᱨᱯᱚᱨᱮ ᱨᱤᱥᱮᱱᱴ ᱜᱮ ᱢᱤᱫᱴᱷᱮᱱ ᱡᱟᱹᱛᱨᱤ ᱪᱟᱞᱟᱣᱮᱱ ᱫᱚᱠᱚ, ᱛᱟᱨ ᱫᱚᱥᱟᱨ ᱦᱤᱞᱳᱜ 18 ᱛᱟᱹᱨᱤᱠᱷ, 18 ᱛᱟᱹᱨᱤᱠᱷ ᱢᱤᱫᱴᱷᱮᱱ ᱵᱷᱟᱸᱰᱟᱱ ᱛᱟᱦᱮᱸ ᱞᱮᱱ ᱛᱟᱞᱮᱭᱟ᱾ ᱟᱫᱚ ᱤᱱ ᱦᱤᱞᱳᱜ ᱫᱚ ᱚᱲᱟᱜ ᱨᱮ ᱱᱚᱨᱢᱟᱞ ᱜᱮ ᱤᱭᱟᱹ ᱜᱮ ᱡᱚᱢᱚᱜ ᱠᱟᱱ ᱜᱮ ᱛᱟᱦᱮᱸᱫ, ᱥᱩᱱᱩᱢ ᱟᱛᱮ ᱜᱮ ᱡᱚᱢᱚᱜ ᱠᱟᱱ ᱜᱮ ᱛᱟᱦᱮᱸᱫ᱾ ᱟᱫᱚ ᱤᱱ ᱦᱤᱞᱳᱜ ᱠᱷᱚᱱ ᱜᱮᱞᱮ ᱢᱚᱱᱮ ᱞᱮᱫ ᱛᱟᱦᱮᱸᱫ ᱤᱭᱟᱹᱭᱟᱞᱮ, ᱛᱤᱠᱤ ᱞᱮ ᱡᱚᱢᱟ ᱱᱟᱦᱟᱜ᱾ ᱟᱫᱚ ᱚᱲᱟᱜ ᱠᱚᱨᱮ ᱱᱚᱝᱠᱟ ᱩᱛᱩ ᱠᱚ ᱵᱟᱹᱲᱛᱤ ᱛᱟᱦᱮᱸ ᱠᱟᱱ ᱠᱷᱟᱹᱛᱤᱨ ᱛᱮ ᱚᱱᱟ ᱦᱚᱸ ᱟᱫᱚ ᱞᱮ ᱞᱟᱹᱭᱮᱫᱼᱟ, ᱵᱟᱝᱟ, ᱛᱮᱦᱮᱧ 18 ᱛᱟᱹᱨᱤᱠᱷ ᱫᱷᱟᱹᱵᱤᱡ ᱫᱚᱵᱚ ᱡᱚᱢᱟ, ᱟᱫᱚ ᱫᱚᱥᱟᱨ ᱦᱤᱞᱳᱜ ᱠᱷᱚᱱ ᱜᱮ ᱟᱫᱚ ᱱᱚᱨᱢᱟᱞ ᱞᱟᱭᱤᱯᱷ ᱵᱚ ᱤᱭᱟᱹᱭᱟ, ᱤᱱᱡᱚᱭᱟ᱾ ᱟᱫᱚ ᱤᱱ ᱦᱤᱞᱳᱜ 18 ᱛᱟᱹᱨᱤᱠᱷ ᱞᱮ ᱪᱟᱞᱟᱣᱮᱱᱟ, ᱟᱡ ᱵᱟᱵᱟ ᱫᱚ ᱵᱟᱭ ᱪᱟᱞᱟᱣ ᱞᱮᱱᱟ, ᱤᱧ ᱟᱨ ᱵᱤᱴᱤ ᱞᱤᱧ ᱪᱟᱞᱟᱣ ᱞᱮᱱᱟ ᱥᱮ᱾ ᱚᱸᱰᱮ ᱦᱚᱸᱞᱮ ᱪᱟᱞᱟᱣᱮᱱᱟ, ᱚᱸᱰᱮ ᱦᱚᱸ ᱵᱮᱥ ᱜᱮ, ᱟᱫᱚ ᱡᱤᱞ ᱠᱚ, ᱦᱟᱹᱠᱩ ᱠᱚ ᱡᱷᱚᱛᱚᱱᱟᱜ ᱜᱮ ᱢᱮᱱᱟᱜᱼᱟ, ᱢᱮᱱᱠᱷᱟᱱ ᱦᱟᱛᱟᱣ ᱢᱟᱞᱮ ᱦᱟᱛᱟᱣ ᱠᱮᱫ, ᱡᱚᱢ ᱢᱟ ᱵᱟᱹᱞᱤᱧ ᱫᱟᱲᱮᱭᱟᱜ ᱠᱟᱱᱟ᱾ ᱦᱮᱸ, ᱚ, ᱚᱸᱰᱮᱱᱟᱜ ᱠᱟᱛᱷᱟ ᱫᱚᱧ ᱦᱤᱲᱤᱧ ᱞᱮᱫ ᱛᱟᱦᱮᱸᱫ ᱩᱱ ᱥᱚᱢᱚᱭ ᱫᱚ᱾ ᱟᱪᱪᱷᱟ, ᱡᱟᱣ ᱡᱮᱢᱚᱱ ᱪᱟᱞᱟᱜ ᱢᱮᱱᱠᱷᱟᱱ ᱤᱧ ᱢᱤᱫ ᱯᱤᱥ ᱦᱟᱹᱠᱩᱧ ᱦᱟᱛᱟᱣᱟ, ᱵᱤᱴᱤ ᱢᱤᱫ ᱯᱤᱥᱮ ᱦᱟᱛᱟᱣᱟ, ᱟᱨ ᱥᱚᱵᱽᱡᱤ ᱦᱚᱸ ᱦᱟᱛᱟᱜᱼᱟ, ᱛᱟᱨᱯᱚᱨᱮ ᱡᱤᱞ ᱦᱚᱸ ᱦᱟᱛᱟᱜ ᱜᱮᱭᱟ, ᱱᱚᱨᱢᱟᱞ ᱪᱮᱫ ᱞᱮᱠᱟ ᱦᱚᱲ ᱠᱚ ᱮᱢᱚᱜᱼᱟ ᱚᱱᱠᱟ ᱜᱮ ᱡᱚᱢᱚᱜ ᱜᱮᱭᱟ᱾ ᱛᱟ ᱚᱸᱰᱮ ᱡᱚᱠᱷᱚᱱ ᱦᱟᱹᱠᱩ ᱠᱚ ᱟᱹᱜᱩ ᱠᱮᱜᱼᱟ, ᱟᱫᱚ ᱵᱤᱴᱤ ᱛᱟᱹᱞᱤᱧ ᱞᱤᱧ ᱠᱚᱭᱚᱜᱚᱜ ᱠᱟᱱᱟ, ᱦᱟᱛᱟᱣ ᱟᱞᱟᱝ ᱥᱮ ᱵᱟᱝᱟ? ᱟᱫᱚ ᱵᱤᱴᱤ ᱞᱟᱹᱭᱮᱜᱼᱟ, "ᱟᱢ ᱦᱟᱛᱟᱣ ᱢᱮ", ᱤᱧ ᱢᱮᱛᱟᱭ ᱠᱟᱱᱟ, "ᱟᱢ ᱦᱟᱛᱟᱣ ᱢᱮ᱾" ᱟᱫᱚ ᱤᱱᱟᱹ ᱠᱷᱟᱱ ᱱᱩᱭ ᱦᱚᱸ ᱵᱟᱭ ᱫᱤᱞ ᱫᱟᱲᱮᱭᱟᱜ ᱠᱟᱱᱟ, ᱢᱤᱫᱴᱟᱝ ᱯᱤᱥ ᱦᱟᱛᱟᱣ ᱠᱟᱛᱮ ᱡᱮ ᱡᱚᱢ ᱪᱟᱵᱟᱭᱟ, ᱚᱱᱟ ᱵᱟᱭ ᱫᱤᱞ ᱫᱟᱲᱮᱭᱟᱜ ᱠᱟᱱᱟ᱾ ᱟᱨ ᱤᱧ ᱦᱚᱸ ᱢᱤᱫᱴᱟᱝ ᱯᱤᱥ ᱤᱧ ᱦᱟᱛᱟᱣ ᱛᱤᱧ ᱡᱚᱢ ᱪᱟᱵᱟᱭᱟ, ᱚᱱᱟ ᱵᱟᱹᱧ ᱫᱤᱞ ᱫᱟᱲᱮᱭᱟᱜ ᱠᱟᱱᱟ᱾ ᱟᱫᱚ ᱵᱤᱴᱤᱧ ᱢᱮᱛᱟᱭ ᱠᱟᱱᱟ, "ᱛᱟᱦᱞᱮ ᱵᱟᱨ ᱦᱚᱲ ᱛᱮ ᱢᱤᱫᱴᱟᱝ ᱞᱟᱝ ᱦᱟᱛᱟᱣᱟ, ᱩᱱᱤ ᱜᱮᱞᱟᱝ ᱡᱚᱢᱟ᱾" ᱵᱟᱨ ᱦᱚᱲ ᱛᱮ ᱢᱤᱫ ᱯᱤᱥ ᱦᱟᱹᱠᱩ ᱞᱤᱧ ᱦᱟᱛᱟᱣ ᱠᱟᱫᱮᱭᱟ, ᱚᱱᱟ ᱦᱚᱸ ᱵᱟᱹᱞᱤᱧ ᱡᱚᱢ ᱚᱱᱟ ᱦᱚᱸ ᱵᱟᱹᱞᱤᱧ ᱡᱚᱢ ᱪᱟᱵᱟ ᱫᱟᱲᱮ ᱠᱟᱫᱮᱭᱟ᱾ ᱟᱪᱪᱷᱟ, ᱡᱤᱞ ᱦᱚᱸ ᱤᱧ ᱵᱟᱨ ᱯᱤᱥ ᱤᱧ ᱦᱟᱛᱟᱣ ᱠᱟᱜᱼᱟ, ᱟᱨ ᱵᱤᱴᱤ ᱦᱚᱸ ᱵᱟᱨ ᱯᱤᱥ᱾ ᱤᱧ ᱫᱚ ᱢᱤᱫ ᱯᱤᱥ ᱜᱤᱧ ᱡᱚᱢ ᱫᱟᱲᱮᱭᱟᱜᱼᱟ, ᱤᱱᱠᱟᱹ ᱜᱮ ᱛᱟᱦᱮᱱ ᱛᱤᱧᱟ᱾ ᱵᱤᱴᱤ ᱦᱚᱸ ᱠᱷᱩᱵ ᱠᱚᱥᱴᱚ ᱛᱮ ᱡᱚᱢ ᱜᱮᱭᱟ, ᱞᱟᱥ ᱨᱮ ᱤᱧᱮ ᱪᱟᱯᱟᱫ ᱟᱹᱧ ᱠᱟᱱᱟ, ᱟᱫᱚᱧ ᱞᱟᱹᱭᱫᱟ, "ᱤᱧ ᱫᱚ ᱵᱟᱹᱧ ᱡᱚᱢᱟ᱾" ᱟᱨ ᱥᱚᱵᱽᱡᱤ ᱢᱟ ᱴᱳᱴᱟᱞ ᱵᱟᱹᱧ ᱡᱚᱢ ᱞᱮᱜᱼᱟ, ᱢᱟᱱᱮ ᱢᱚᱥᱞᱟ ᱫᱮ ᱛᱚ, ᱩᱱᱫᱤᱱ ᱵᱟᱝ ᱡᱚᱢ ᱦᱩᱭ ᱠᱟᱱᱟ ᱥᱮ, ᱟᱫᱚ ᱢᱚᱱᱮ ᱵᱟᱝ ᱤᱭᱟᱹᱜ ᱠᱟᱱ ᱜᱮᱭᱟ᱾ ᱩᱱ ᱥᱚᱢᱚᱭ ᱫᱚ ᱪᱮᱫ ᱠᱚ ᱞᱟᱹᱭᱟ, ᱡᱚᱢ ᱧᱮᱞ ᱥᱟᱱᱟ ᱠᱟᱱᱟ, ᱡᱚᱢ ᱥᱟᱱᱟ ᱠᱟᱱᱟ, ᱢᱮᱱᱠᱷᱟᱱ ᱞᱟᱡ ᱫᱚ ᱩᱯᱷ, ᱵᱟᱝ ᱡᱚᱢ ᱥᱟᱱᱟ ᱠᱟᱱᱟ᱾ ᱤᱭᱟᱹ, ᱪᱷᱳᱴᱳ ᱯᱟᱯᱟ ᱢᱤᱥᱴᱤ ᱟᱹᱜᱩ ᱞᱮᱫ ᱛᱟᱦᱮᱸᱫ, ᱨᱮᱜᱮ ᱢᱤᱥᱴᱤ ᱟᱹᱜᱩ ᱞᱮᱫᱼᱟ᱾ ᱛᱟᱦᱞᱮ ᱢᱤᱥᱴᱤ ᱢᱟ ᱚᱱᱠᱟ ᱢᱟ ᱟᱞᱮ ᱜᱮᱞᱮ ᱡᱚᱢ ᱛᱟᱦᱮᱸᱫ, ᱟᱨ ᱵᱟᱹᱵᱩ ᱛᱟᱹᱠᱤᱱ ᱠᱤᱱ ᱡᱚᱢ ᱜᱮ ᱛᱟᱦᱮᱸᱫ, ᱠᱚᱢ ᱠᱤᱱ ᱡᱚᱢ ᱛᱟᱦᱮᱸᱫ᱾ ᱟᱨ ᱢᱤᱥᱴᱤ 3 ᱫᱤᱱ ᱫᱚᱦᱚ ᱟᱠᱟᱱᱟ ᱚᱲᱟᱜ ᱨᱮ, ᱢᱮᱱᱟᱜ ᱜᱮᱭᱟ, ᱢᱮᱱᱟᱜ ᱜᱮᱭᱟ᱾ ᱤᱧ ᱦᱚᱸ ᱵᱟᱹᱧ ᱡᱚᱢᱟ, ᱱᱩᱭ ᱦᱚᱸ ᱵᱟᱭ ᱡᱚᱢᱟ, ᱱᱩᱭ ᱦᱚᱸ ᱵᱟᱭ ᱡᱚᱢᱮᱜᱼᱟ᱾ ᱦᱮᱸ, ᱱᱩᱭ ᱢᱟ ᱴᱳᱴᱟᱞ ᱵᱟᱭ ᱡᱚᱢᱟ᱾ ᱟᱪᱪᱷᱟ, ᱵᱟᱹᱵᱩ ᱛᱟᱹᱠᱤᱱ ᱢᱤᱫᱴᱟᱝ ᱠᱟᱛᱮ ᱠᱤᱱ ᱡᱚᱢ ᱠᱮᱫ, ᱟᱫᱚ ᱤᱱᱠᱟᱹ ᱜᱮ ᱛᱟᱦᱮᱱᱟ᱾ ᱟᱫᱚᱧ ᱪᱤᱱᱛᱟᱹᱭᱟ, ᱪᱤᱠᱟᱹᱭᱟᱢ ᱱᱚᱣᱟ ᱫᱚ ᱢᱟᱥᱮ? ᱚᱠᱚᱭᱮᱢ ᱮᱢᱟᱭᱟ? ᱟᱨ ᱡᱚᱡᱚᱢ ᱦᱚᱸ ᱵᱟᱝ ᱥᱟᱱᱟ ᱠᱟᱱᱟ᱾ ᱟᱨ ᱪᱮᱫ ᱛᱟᱦᱮᱸᱭᱮᱱ ᱜᱮᱭᱟ, 6-7 ᱫᱤᱱ ᱛᱟᱦᱮᱸᱭᱮᱱ ᱜᱮᱭᱟ᱾ ᱛᱟᱨᱯᱚᱨᱮ ᱯᱚᱨᱮᱛᱮ ᱚᱠᱚᱭ ᱪᱮᱫ ᱤᱧ ᱮᱢᱟ ᱫᱮᱭᱟ? ᱢᱟᱱᱮ ᱩᱱᱫᱤᱱ ᱯᱚᱨ ᱚᱱᱠᱟᱱᱟᱜ ᱧᱟᱢ ᱮᱱᱟ ᱥᱮ, ᱮᱱᱠᱷᱟᱱ ᱚᱱᱟ ᱠᱚ ᱧᱮᱞ ᱠᱟᱛᱮ ᱦᱚᱸ ᱡᱚᱢ ᱥᱟᱱᱟ ᱠᱟᱱ ᱨᱮᱦᱚᱸ ᱪᱤᱠᱟᱹ ᱪᱚ ᱟᱱᱠᱚᱢᱯᱷᱚᱨᱴᱮᱵᱚᱞ ᱵᱩᱡᱷᱟᱹᱜ ᱠᱟᱱᱟ᱾ ᱦᱮᱸ, ᱡᱚᱢ ᱦᱩᱭᱩᱜᱼᱟ ᱱᱟᱦᱟᱜ, ᱵᱟᱠᱷᱟᱱ ᱵᱟᱝ, ᱦᱟᱯᱮ᱾ ᱵᱟᱝ ᱞᱟᱜᱟᱜ ᱠᱟᱱᱟ ᱢᱚᱱᱮ ᱡᱮ ᱡᱚᱢ ᱦᱩᱭᱩᱜᱼᱟ᱾ ᱢᱮᱱᱟᱜᱼᱟ, ᱞᱟᱹᱭ ᱦᱟᱸᱜ ᱡᱚᱢᱟᱹᱧ, ᱡᱚᱢᱟᱹᱧ᱾ ᱠᱷᱟᱱ ᱟᱫᱚ ᱚᱱᱮ ᱡᱚᱢ ᱥᱚᱢ ᱢᱚᱱᱮ ᱵᱟᱭ ᱞᱟᱹᱭᱟ᱾ ᱡᱟᱜᱮ, ᱡᱟᱦᱟᱸ ᱟᱞᱮ ᱥᱟᱠᱨᱟᱛ ᱢᱟᱲᱟᱝ ᱡᱟᱦᱟᱸ ᱢᱚᱴᱟᱢᱩᱴᱤ 35 ᱫᱤᱱ ᱞᱮᱠᱟ ᱤᱭᱟᱹ ᱦᱩᱭᱱᱟ, ᱚᱱᱟᱛᱮ ᱢᱚᱴᱟᱢᱩᱴᱤ ᱱᱮᱜ ᱱᱮᱜ ᱤᱢᱯᱨᱩᱵᱷ ᱦᱩᱭ ᱠᱟᱱᱟ᱾ ᱟᱫᱚ ᱟᱸᱥ ᱫᱚᱦᱚ ᱦᱩᱭᱩᱜ ᱠᱟᱱᱟ ᱯᱟᱞᱮᱱ ᱦᱟᱱᱛᱮ ᱱᱚᱜᱼᱚᱭ 20 ᱛᱟᱹᱨᱤᱠᱷ ᱠᱷᱚᱱᱟᱜ ᱮᱦᱚᱵ ᱠᱟᱛᱮ 75 ᱰᱮᱡᱽ ᱦᱚᱸ ᱯᱩᱨᱟᱹ ᱨᱮᱱᱟᱜ ᱞᱮ ᱠᱩᱨᱩᱢᱩᱴᱩᱭᱟ᱾ ᱛᱟᱞᱟᱨᱮ ᱵᱨᱮᱠ ᱠᱚᱨᱮᱱᱟᱜ ᱜᱚᱞᱯᱚ ᱢᱟ ᱦᱟᱸᱜ ᱟᱯᱟᱛᱚᱛᱚ ᱵᱟᱹᱪᱩᱜ ᱟᱹᱱᱤᱡ᱾ ᱦᱮᱸ, ᱛᱚᱵᱮ ᱪᱮᱞᱮᱧᱡᱽ ᱫᱚ ᱟᱹᱰᱤ ᱛᱮᱫ ᱜᱮ ᱪᱮᱞᱮᱧᱡᱽ ᱦᱩᱭᱩᱜ ᱠᱟᱱᱟ᱾ 3 ᱫᱤᱱ ᱤᱧ ᱛᱟᱞᱟᱨᱮ 3-4 ᱫᱤᱱ ᱵᱟᱨᱦᱮ ᱨᱮ ᱯᱨᱳᱜᱨᱟᱢ ᱛᱟᱦᱮᱸ ᱠᱟᱱ ᱛᱤᱧᱟᱹ, ᱟᱨ ᱚᱱᱟ ᱯᱨᱳᱜᱨᱟᱢ ᱪᱚᱞᱟᱠᱟᱞᱤᱱ ᱡᱚᱢ ᱧᱩ ᱨᱮᱭᱟᱜ ᱠᱷᱩᱵ ᱜᱮ ᱦᱚᱨᱚᱵᱚᱨᱚ ᱦᱩᱭ ᱠᱟᱱᱟ, ᱴᱟᱭᱢᱤᱝ ᱠᱷᱟᱹᱛᱤᱨ ᱥᱟᱺᱜᱤᱧ ᱴᱨᱟᱵᱷᱮᱞ ᱦᱩᱭ ᱞᱮᱱᱟ᱾ ᱡᱟᱦᱟᱸ ᱨᱮ ᱛᱟᱦᱟᱸ ᱨᱮ ᱠᱤᱨᱤᱧᱟᱜ ᱡᱤᱱᱤᱥ ᱦᱚᱸ ᱵᱟᱭ ᱧᱟᱢᱚᱜ ᱠᱟᱱ ᱛᱟᱦᱮᱸᱫ᱾ ᱥᱩᱫᱷᱩ ᱵᱟᱫᱟᱢ᱾ ᱵᱟᱫᱟᱢ ᱛᱮᱫ ᱤᱧ ᱫᱚ ᱟᱨ ᱴᱷᱟᱱᱰᱟ ᱫᱤᱱ ᱠᱟᱱᱟ ᱛᱚ, ᱯᱷᱚᱞ ᱠᱚᱦᱚᱸ ᱡᱚᱢ ᱵᱟᱝ ᱜᱟᱱᱚᱜᱼᱟ᱾ ᱡᱚᱢ ᱵᱟᱝ ᱜᱟᱱᱚᱜᱼᱟ᱾ ᱟᱫᱚ ᱤᱱᱟᱹ ᱢᱤᱫᱴᱟᱝ, ᱟᱨ ᱢᱤᱫ ᱡᱟᱭᱜᱟ ᱫᱚ ᱚᱱᱮ ᱦᱳᱴᱮᱞ ᱨᱮ, ᱤᱭᱟᱹ ᱨᱮ, ᱢᱟᱞᱫᱟ ᱪᱟᱞᱟᱜ ᱥᱚᱢᱚᱭ ᱨᱮ ᱢᱤᱫᱴᱟᱝ ᱦᱳᱴᱮᱞ ᱧᱟᱢ ᱮᱱᱟ, ᱢᱮᱛᱟᱭ ᱠᱟᱹᱱᱟᱹᱧ ᱥᱩᱫᱷᱩ ᱨᱩᱴᱤ, ᱟᱴᱟ ᱨᱩᱴᱤ ᱤᱢᱟᱹᱧ ᱢᱮ ᱟᱨ ᱛᱚᱣᱟ ᱢᱟᱱᱮ ᱛᱟᱦᱮᱱ ᱢᱟ, ᱪᱤᱱᱤ ᱟᱞᱚ ᱢᱮᱥᱟᱜ ᱢᱟ᱾ ᱤᱱᱟᱹ ᱛᱮᱫ ᱤᱧ ᱡᱚᱢ ᱞᱮᱫ ᱛᱟᱦᱮᱸᱫ᱾ ᱚᱱᱟᱧ ᱡᱚᱢ ᱞᱮᱫᱼᱟ, ᱧᱟᱢ ᱮᱱᱛᱮ᱾ ᱢᱮᱱᱠᱷᱟᱱ ᱜᱚᱴᱟ ᱫᱚ ᱚᱱᱠᱟᱱᱟᱜ ᱵᱟᱢ ᱧᱟᱢᱟ᱾ ᱜᱚᱴᱟ ᱡᱟᱭᱜᱟ ᱨᱮᱫᱚ ᱢᱟᱲᱟᱝ ᱨᱮ ᱵᱟᱢ ᱞᱟᱹᱭ ᱫᱟᱲᱮᱭᱟᱜᱼᱟ, ᱟᱨ ᱦᱳᱴᱮᱞ ᱠᱚᱨᱮ ᱦᱚᱸ ᱩᱱᱟᱹᱜ ᱫᱚ ᱵᱟᱠᱚ ᱮᱨᱮᱧᱡᱽᱢᱮᱱᱴ ᱫᱟᱲᱮᱭᱟᱜᱼᱟ ᱱᱚᱣᱟ ᱡᱤᱱᱤᱥ ᱫᱚ᱾ ᱢᱟ ᱚᱱᱟ ᱠᱷᱟᱹᱛᱤᱨ ᱛᱮ ᱫᱚᱥᱨᱟ ᱟᱹᱰᱤ ᱫᱤᱱ ᱞᱮ ᱜᱮᱯ ᱞᱮᱜᱼᱟ᱾ ᱟᱹᱰᱤ ᱦᱚᱲ ᱫᱚᱵᱚᱱ ᱠᱚᱱᱯᱷᱤᱭᱩᱡᱚᱱᱚᱜ ᱠᱟᱱᱟ ᱯᱟᱞᱮ ᱪᱮᱫ ᱪᱤᱠᱟᱹᱭᱮᱱᱟ, 75 ᱰᱮᱡᱽ ᱪᱮᱫ ᱚᱠᱟ ᱠᱷᱚᱵᱚᱨ ᱪᱮᱫ ᱦᱚᱸ ᱵᱟᱝ ᱤᱭᱟᱹ ᱞᱮᱱᱟ᱾ ᱟᱫᱚ ᱚᱱᱮ ᱚᱱᱠᱟ ᱫᱚᱥᱨᱟᱧ ᱨᱤᱯᱤᱴᱮᱜᱼᱟ, ᱥᱟᱠᱨᱟᱛ ᱨᱮ ᱯᱮ ᱫᱤᱱ ᱡᱟᱭᱜᱟ ᱨᱮ ᱪᱷᱚ ᱫᱤᱱ ᱞᱮ ᱜᱮᱯ ᱟᱠᱟᱫᱼᱟ, ᱡᱟᱦᱟᱸ ᱠᱷᱟᱹᱛᱤᱨ ᱛᱮᱞᱮ ᱢᱚᱱᱮᱭᱟ ᱱᱚᱣᱟ ᱫᱚ ᱟᱹᱰᱤ ᱢᱟᱨᱟᱝ ᱢᱤᱥᱴᱮᱠ ᱠᱟᱱᱟ, ᱰᱚᱵᱚᱞ ᱟᱠᱟᱱᱟ ᱜᱮᱯ ᱴᱟᱜ᱾ ᱚᱱᱟ ᱠᱷᱟᱹᱛᱤᱨ ᱛᱮ ᱫᱚᱥᱨᱟ ᱟᱨᱦᱚᱸ 20 ᱛᱟᱹᱨᱤᱠᱷ ᱠᱷᱚᱱᱟᱜ ᱞᱮ ᱮᱦᱚᱵ ᱠᱮᱜᱼᱟ ᱱᱚᱜᱼᱚᱭ ᱛᱚᱨᱟᱝ ᱡᱟᱱᱩᱣᱟᱨᱤ ᱨᱮᱱᱟᱜ᱾ ᱪᱟᱞᱟᱜ ᱠᱟᱱᱟ ᱱᱤᱛᱚᱜ᱾ ᱦᱮᱸ, ᱱᱤᱛᱚᱜ ᱰᱮ 3 ᱪᱟᱞᱟᱜ ᱠᱟᱱᱟ᱾ ᱟᱫᱚ ᱪᱚᱞᱚ ᱟᱨᱦᱚᱸ ᱪᱟᱹᱞᱩ ᱮᱱ ᱜᱮ, ᱚᱱᱠᱟ ᱜᱮ ᱡᱟᱦᱟᱸ ᱛᱤᱥ ᱡᱟᱦᱟᱸ ᱛᱤᱥ ᱨᱮ ᱵᱷᱤᱰᱤᱭᱳ ᱠᱚ ᱪᱮᱫ ᱠᱚ ᱟᱯᱰᱮᱴ ᱦᱩᱭᱩᱜ ᱠᱟᱱᱟ ᱞᱮ ᱵᱟᱲᱟᱭ ᱦᱚᱪᱚ ᱯᱮᱭᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱝᱠᱟᱹ ᱜᱮ᱾ ᱢᱩᱪᱟᱹᱫ ᱨᱮ ᱫᱚᱥᱨᱟ ᱠᱟᱛᱮ ᱥᱟᱱᱟᱢ ᱠᱚᱜᱮ ᱡᱚᱦᱟᱨ᱾ ᱡᱚᱦᱟᱨ᱾